Erica Music. ᱡᱚᱦᱟᱨ ᱜᱮ ᱥᱟᱱᱟᱢ ᱠᱚ, ᱟᱨ ᱢᱤᱫᱴᱤᱡ ᱱᱟᱣᱟ ᱵᱞᱚᱜ ᱨᱮ ᱥᱟᱹᱜᱩᱱ ᱫᱟᱨᱟᱢ᱾ ᱤᱧ ᱜᱮ ᱱᱟᱨᱟᱭᱚᱬ ᱵᱟᱥᱠᱮ᱾ ᱟᱨ ᱛᱮᱦᱮᱧ ᱫᱚ ᱦᱟᱸᱜ ᱪᱟᱞᱟᱣ ᱦᱩᱭᱩᱜ ᱠᱟᱱᱟ ᱜᱩᱞᱤ ᱠᱷᱮᱞᱟ᱾ ᱤᱧᱤᱧ ᱠᱷᱮᱞᱟ, ᱪᱚᱞᱚ ᱛᱚᱵᱮ ᱵᱚᱱ ᱥᱮᱴᱮᱨ ᱞᱮᱱ ᱜᱮ᱾ ᱟᱫᱚ ᱱᱟᱦᱟᱜ ᱚᱸᱰᱮ ᱱᱟᱦᱟᱜ ᱫᱟᱠᱟᱭ ᱪᱚᱸᱫᱟᱭ ᱞᱟᱹᱜᱤᱫᱼᱟ᱾ ᱟᱨ ᱵᱚᱸᱜᱟ ᱵᱟᱲᱟ ᱦᱩᱭᱱᱟ ᱱᱚᱰᱮ᱾ ᱟᱨ ᱱᱤᱛᱚᱜ ᱫᱚ ᱱᱟᱦᱟᱜ ᱤᱧ ᱪᱟᱞᱟᱜ ᱠᱟᱱᱟ ᱜᱤᱫᱽᱨᱟᱹ ᱥᱟᱶ ᱜᱩᱞᱤ ᱠᱷᱮᱞ᱾ ᱟᱨ ᱦᱚᱞᱟ ᱢᱟᱯᱮ ᱧᱮᱞ ᱠᱮᱜᱼᱟ ᱡᱟᱦᱟᱸ ᱠᱤ ᱟᱠᱚ ᱠᱚ ᱠᱷᱮᱞ ᱠᱟᱱ ᱛᱟᱦᱮᱸᱫ, ᱟᱨ ᱛᱮᱦᱮᱧ ᱫᱚᱯᱮ ᱧᱮᱞᱟ ᱤᱧᱤᱧ ᱠᱷᱮᱞᱟ᱾ ᱟᱨ ᱫᱮᱞᱟ ᱵᱚᱱ ᱪᱟᱞᱟᱣ ᱞᱮᱱ᱾ ᱛᱚ ᱥᱟᱱᱟᱢ ᱠᱚ ᱪᱟᱞᱟᱣ ᱦᱩᱭᱩᱜ ᱠᱟᱱᱟ ᱱᱟᱜ ᱜᱩᱞᱤ ᱠᱷᱮᱞ᱾ ᱟᱨ ᱛᱮᱦᱮᱧ ᱫᱚ ᱱᱩᱠᱩ ᱜᱩᱞᱤ ᱠᱟᱱᱟ ᱠᱚ, ᱱᱚᱣᱟ ᱵᱷᱤᱛᱤᱨ ᱨᱮᱫᱚ ᱜᱩᱞᱤ ᱢᱮᱱᱟᱜ ᱠᱚᱣᱟ᱾ ᱟᱨ ᱛᱮᱦᱮᱧ ᱫᱚ ᱱᱟᱜ ᱤᱧ ᱠᱟᱹᱴᱤᱡ ᱤᱧ ᱠᱷᱮᱞᱟ ᱧᱚᱜᱟ ᱟᱨ ᱧᱮᱞ ᱧᱚᱜ ᱟᱹᱧ ᱟᱯᱮ ᱟᱨ ᱪᱮᱫ ᱞᱮᱠᱟᱧ ᱴᱩᱴᱤᱭᱮᱜᱼᱟ, ᱪᱮᱫ ᱞᱮᱠᱟ ᱵᱟᱝᱟ᱾ ᱟᱫᱚ ᱱᱟᱥᱮᱱᱟᱜ ᱟᱯᱮ ᱡᱚᱲᱟᱣ ᱵᱟᱲᱟ ᱧᱚᱜ ᱯᱮ᱾ ᱟᱨ ᱱᱚᱛᱮ ᱨᱮ ᱧᱮᱞ ᱠᱚᱯᱮ ᱜᱤᱫᱽᱨᱟᱹ ᱠᱚ ᱢᱮᱱᱟᱜ ᱟᱠᱟᱫ ᱠᱚᱣᱟ᱾ ᱟᱨ ᱱᱤᱛᱚᱜ ᱱᱚᱰᱮ ᱠᱚ ᱠᱷᱮᱞᱳᱜ ᱠᱟᱱᱟ᱾ ᱱᱚᱣᱟ ᱠᱷᱮᱞᱳ ᱪᱟᱵᱟ ᱞᱮᱱ ᱜᱮ, ᱤᱱᱟᱹ ᱯᱚᱨᱮ ᱵᱚᱱ ଏ ଫଟା ଗୁଲି ନୁହେଁ ବେ। ତ ମୋ ମାଢ଼ଟା। चलो, बहुत। ᱠᱮᱢᱮᱨᱟ᱾ ᱚᱱᱟ ପାଖରେ ଲାଗିଯାଇଛି। କାଲୁଡ଼, କାଲୁଡ଼, କାଲୁଡ଼। ଏଇଟା, ଏଇଟା କାଣା? ଏଇଟା କାଣା? ଏଇଟା ବନ୍ଦ। ᱥᱟᱱᱟᱢ ᱠᱚ ᱴᱩᱴᱤ ᱦᱩᱭᱩᱜ ᱠᱟᱱᱟ ᱱᱟᱦᱟᱜ, ᱟᱨ ᱱᱚᱰᱮ ᱠᱷᱮᱞ ᱵᱟᱲᱟ ᱠᱟᱛᱮ ᱪᱟᱞᱟᱣ ᱦᱩᱭᱩᱜᱼᱟ᱾ ᱫᱮᱞᱟ ᱵᱚᱱ ᱧᱮᱞ ᱧᱚᱜ ᱠᱚᱣᱟ᱾ ᱴᱩᱴᱤ ᱱᱩᱭ ᱦᱩᱭᱩᱜ ᱠᱟᱱᱟᱭ ᱡᱚᱜᱟ, ᱟᱨ ᱱᱚᱛᱮ ᱱᱩᱭ ᱯᱷᱟᱭᱨᱤᱝ ᱞᱟᱹᱜᱤᱫ, ᱟᱨ ᱱᱩᱭ ᱠᱩᱱᱩ᱾ ᱦᱮᱸ, ᱦᱮᱸ, ᱩᱱᱤ ᱚᱸᱰᱮ᱾ ᱭᱟ, ᱴᱮᱡ ᱢᱮᱱᱟᱜ ᱫᱚ᱾ ᱦᱮᱸ, ᱴᱩᱴᱤᱢ᱾ ᱴᱩᱴᱤ ᱥᱚ ᱟᱢ, ᱡᱚᱜᱟ ᱢᱮ᱾ ᱳ ᱵᱷᱟᱭ᱾ ᱥᱟᱱᱟᱢ ᱠᱚ ᱚᱠᱚᱭ ᱱᱟᱦᱟᱜ ᱫᱟᱲᱮᱭᱟᱜ ᱠᱟᱱᱟ, ᱚᱱᱟ ᱱᱟᱦᱟᱜ ᱤᱧ ᱞᱟᱹᱭ ᱟᱯᱮᱭᱟ᱾ ᱟᱨ ᱧᱮᱞ ᱠᱚᱣᱟ, ᱱᱤᱛᱚᱜ ᱫᱚ ᱴᱩᱴᱤ ᱵᱟᱲᱟ ᱧᱚᱜ ᱞᱟᱹᱜᱤᱫ, ᱤᱱᱟᱹ ᱯᱚᱨᱮ᱾ ᱯᱩᱨᱟᱹ ᱥᱮ ᱚᱱᱟ ᱯᱷᱮᱱ ᱰᱚᱵᱟᱜ ᱨᱮᱠᱚ ᱫᱚᱦᱚ ᱟᱠᱟᱫ ᱠᱚᱣᱟ ᱠᱷᱩᱵ ᱰᱷᱮᱨ᱾ ᱟᱨ ᱱᱚᱰᱮ ᱱᱟᱦᱟᱜ ᱴᱩᱴᱤᱭᱟᱠᱚ᱾ ᱟᱨ ᱩᱱᱤ ᱚᱸᱰᱮ ᱴᱟᱹᱲᱩ ᱠᱩᱱ, ᱩᱱᱤ ᱵᱟᱯᱮ ᱧᱮᱞ ᱟᱠᱟᱫᱮ, ᱩᱱᱤ ᱡᱚᱜᱟ ᱠᱟᱱᱟᱭ, ᱱᱩᱭ ᱡᱟᱜᱮ ᱠᱟᱬᱟ, ᱦᱟᱹᱱᱤ, ᱩᱱᱤ ᱵᱟᱹᱵᱩ ᱠᱟᱱᱟᱭ᱾ ᱟᱨ ᱤᱧ ᱢᱟᱯᱮ ᱵᱟᱲᱟᱭ ᱜᱮᱭᱟ, ᱩᱱᱤ ᱱᱚᱰᱮ, ᱩᱱᱤ ᱚᱸᱰᱮ ᱜᱩᱞᱤ ᱢᱤᱫᱴᱤᱡ ᱵᱚᱞᱚ ᱟᱠᱟᱱᱟ᱾ ᱟᱨ ᱫᱮᱞᱟ ᱵᱚᱱ ᱠᱷᱮᱞᱳᱭ ᱞᱮᱜᱮ᱾ ᱚᱸᱰᱮ ᱱᱟᱦᱟᱜ ᱠᱚ ᱯᱤᱴᱤᱥᱮ ᱠᱟᱱᱟ᱾ ᱠᱟᱬᱟ ᱵᱟᱡᱟᱣ ᱠᱮᱫᱮᱭᱟ᱾ ᱠᱟᱬᱟ ᱢᱤᱫᱴᱤᱡ ᱯᱤᱴᱤᱥ ᱮᱱᱟᱭ᱾ ᱪᱮᱫ ᱞᱮᱠᱟᱢ ᱵᱩᱡᱷᱟᱹᱣ ᱠᱮᱜᱼᱟ ᱠᱟᱬᱟ? ᱟᱹᱰᱤ ᱜᱚᱴᱟ᱾ ᱟᱨᱚ ᱩᱱᱤ ᱵᱟᱡᱟᱣ ᱪᱟᱞᱟᱣᱮᱱᱟᱭ, ᱟᱨᱚ ᱪᱟᱞᱟᱣᱮᱱᱟᱭ᱾ ᱱᱩᱭ ᱠᱩᱱᱩ ᱠᱚ ᱯᱤᱴᱤᱥᱮ ᱠᱟᱱᱟ᱾ ᱩᱱᱤ ᱚᱸᱰᱮ ᱛᱟᱭ᱾ ᱟᱢᱟᱜ ᱴᱩᱴᱤ ᱡᱚᱜᱟᱜ ᱫᱚ᱾ ᱦᱚᱪᱚ ᱯᱮᱭᱟ᱾ ᱜᱩᱞᱤ ᱵᱷᱤᱲᱟᱹᱣ ᱠᱟᱱᱟ ᱫᱚ᱾ ᱥᱟᱱᱟᱢ ᱠᱚ ᱤᱧ ᱫᱚ ᱱᱟᱜ ᱠᱚ ᱯᱤᱴᱤᱥ ᱠᱤᱫᱤᱧᱟ᱾ ᱟᱨ ᱱᱤᱛᱚᱜ ᱫᱚ ᱢᱮᱱᱟᱜ ᱟᱠᱟᱫ ᱠᱚ ᱯᱮ ᱦᱚᱲ, ᱟᱨ ᱯᱮ ᱦᱚᱲ ᱩᱱᱠᱩ ᱜᱮ ᱱᱟᱜ ᱠᱚ ᱠᱷᱮᱞᱳᱜᱼᱟ᱾ ᱟᱨ ᱧᱮᱞᱮᱫ ᱠᱚᱣᱟ ᱵᱚᱱ᱾ ᱡᱚᱜᱟ ᱢᱮᱱᱟᱜ ᱟᱠᱟᱫᱮᱭᱟ ᱟᱨ ᱩᱱᱤ ᱠᱚᱲᱟ ᱟᱨ ᱦᱟᱹᱱᱤ ᱠᱟᱬᱟ᱾ ᱛᱚ ᱱᱩᱠᱩ ᱧᱮᱞ ᱠᱚᱯᱮ᱾ ᱟᱞᱤ ᱠᱚ ᱱᱤᱛᱚᱜ ᱫᱚ ᱱᱟᱦᱟᱜ ᱦᱟᱨᱟᱣ ᱜᱚᱫ ᱟᱠᱟᱱᱟᱹᱧ ᱤᱧ ᱫᱚ ᱱᱟᱦᱟᱜ᱾ ᱟᱨ ᱦᱟᱨᱟ ᱫᱟᱲᱮ ᱢᱟ ᱢᱮᱱᱟᱜ ᱟᱠᱟᱫ ᱜᱮᱭᱟ ᱜᱩᱞᱤ ᱠᱷᱮᱞ ᱠᱚ, ᱵᱚᱞ ᱠᱷᱮᱞ ᱠᱚᱨᱮ ᱜᱚᱴᱟ ᱜᱮ᱾ ᱟᱨ ᱱᱤᱛᱚᱜ ᱫᱚ ᱱᱟᱦᱟᱜ ᱚᱲᱟᱜ ᱥᱮᱫ ᱜᱮ ᱪᱟᱞᱟᱣ ᱦᱩᱭᱩᱜ ᱠᱟᱱᱟ᱾ ᱟᱨ ᱫᱟᱠᱟ ᱠᱚ ᱱᱟᱦᱟᱜ ᱡᱚᱢ ᱵᱟᱲᱟ ᱦᱩᱭᱩᱜᱼᱟ᱾ ᱟᱨ ᱦᱚᱞᱟ ᱡᱟ ᱠᱤ ᱪᱟᱞᱟᱣ ᱞᱮᱱ ᱛᱟᱦᱮᱸᱫ ᱤᱧ ᱨᱟᱱ ᱟᱹᱜᱩ, ᱟᱨ ᱚᱱᱟ ᱱᱟᱦᱟᱜ ᱟᱹᱣᱨᱤᱧ ᱫᱮᱠᱷᱟᱣ ᱟᱯᱮᱭᱟ, ᱫᱮᱠᱷᱟᱣ ᱟᱯᱮᱭᱟᱹᱧ ᱱᱟᱦᱟᱜ᱾ ᱟᱨ ᱫᱮᱞᱟ ᱵᱚᱱ ᱚᱲᱟᱜ ᱥᱮᱫ ᱜᱮᱵᱚᱱ ᱪᱟᱞᱟᱣ ᱧᱚᱜ ᱞᱮᱱ ᱜᱮ᱾ ᱟᱨ ᱪᱚᱞᱚ᱾ ᱟᱭᱳ ᱛᱟᱠᱚ ᱠᱚ ᱪᱮᱫ ᱠᱚᱠᱚ ᱪᱤᱠᱟᱹᱭᱮᱫᱼᱟ, ᱫᱤᱫᱤ ᱛᱟᱠᱚ ᱠᱚ, ᱪᱚᱞᱚ ᱵᱚᱱ ᱪᱟᱞᱟᱣ ᱞᱮᱱ ᱜᱮ᱾ ᱟᱨ ᱤᱧᱟᱹᱜ ᱰᱚᱵᱟᱜ ᱢᱟ ᱯᱮ ᱦᱚᱸᱜ ᱚᱸᱰᱮᱧ ᱫᱚᱦᱚ ᱟᱠᱟᱫ ᱛᱤᱧᱟᱹ, ᱪᱚᱞᱚ ᱫᱮᱞᱟ ᱵᱚᱱ᱾ ᱤᱧ ᱥᱮᱴᱮᱨ ᱜᱚᱫ ᱟᱠᱟᱱᱟ᱾ ᱟᱨ ᱦᱳᱭ, ᱱᱚᱜᱼᱚᱭ ᱦᱮᱡ ᱟᱠᱟᱱᱟ᱾ ᱠᱟᱱᱟ ᱱᱟᱜ ᱛᱚᱨᱟᱭᱟ᱾ ᱛᱚ ᱥᱟᱱᱟᱢ ᱠᱚ ᱱᱤᱛᱚᱜ ᱫᱚ ᱱᱟᱦᱟᱜ ᱚᱲᱟᱜ ᱨᱮ ᱡᱚᱞᱠᱷᱟᱹᱧ ᱡᱚᱢ ᱧᱚᱜ ᱞᱟᱹᱜᱤᱫᱼᱟ᱾ ᱟᱨ ᱱᱚᱰᱮ ᱡᱚᱞᱠᱷᱟᱹ ᱫᱚᱦᱚ ᱟᱠᱟᱱᱟ᱾ ᱟᱨ ᱱᱚᱰᱮ ᱵᱟᱹᱦᱩ ᱫᱟᱠᱟᱭ ᱡᱚᱢᱮᱜᱼᱟ᱾ ᱟᱨ ᱱᱚᱰᱮ ᱚᱠᱚᱭ ᱛᱟᱨ ᱡᱚᱢ ᱟᱠᱟᱫ ᱛᱮ ᱩᱴᱷᱟᱹᱣ ᱠᱟᱱᱟᱭ ᱟᱞᱮ ᱦᱤᱨᱳ ᱪᱮᱛᱟ᱾ ᱟᱨ ᱱᱤᱛᱚᱜ ᱫᱚ ᱱᱟᱦᱟᱜ ᱱᱟᱥᱮᱱᱟᱜ ᱡᱚᱞᱠᱷᱟᱹ ᱧᱮᱞ ᱧᱚᱜᱟᱯᱮ ᱪᱮᱫ ᱱᱟᱦᱟᱜ ᱤᱧ ᱡᱚᱢᱮᱜᱼᱟ᱾ ᱟᱨ ᱤᱱᱟᱹ ᱯᱚᱨᱮ ᱵᱚᱱ ᱱᱟᱦᱟᱜ ᱵᱞᱚᱜ ᱵᱚᱱ ᱮᱛᱚᱦᱚᱵᱟ ᱱᱟᱦᱟᱜ, ᱞᱚᱝ ᱵᱞᱚᱜ᱾ ᱚᱠᱟ ᱥᱮᱫ ᱱᱟᱦᱟᱜ ᱪᱟᱞᱟᱣ ᱦᱩᱭᱩᱜᱼᱟ, ᱡᱟᱦᱟᱸᱭ ᱜᱤᱫᱽᱨᱟᱹ ᱢᱤᱫᱴᱤᱡ ᱤᱧ ᱧᱟᱢᱮᱭᱟ᱾ ᱟᱨ ᱤᱱᱟᱹ ᱯᱚᱨᱮ ᱱᱟᱦᱟᱜ ᱪᱟᱞᱟᱣ ᱦᱩᱭᱩᱜᱼᱟ᱾ ᱟᱨ ᱟᱭᱳ ᱛᱟᱹᱠᱤᱱ ᱢᱟ ᱦᱟᱱᱛᱮ ᱨᱮ ᱫᱟᱠᱟ ᱠᱚᱠᱤᱱ ᱪᱚᱸᱫᱟᱭᱮᱜᱼᱟ᱾ ᱟᱨ ᱫᱟᱠᱟ ᱠᱚ ᱱᱟᱦᱟᱜ ᱡᱚᱢ ᱵᱟᱲᱟ ᱠᱟᱛᱮᱫ ᱨᱟᱱᱤᱧ ᱡᱚᱢ ᱧᱚᱜᱟ᱾ ᱤᱱᱟᱹ ᱯᱚᱨᱮ ᱱᱟᱦᱟᱜ ᱛᱮᱦᱮᱧ ᱫᱚ ᱱᱟᱦᱟᱜ ᱠᱟᱹᱴᱤᱡ ᱵᱮᱥ ᱫᱷᱟᱨᱟ ᱧᱚᱜ, ᱠᱟᱹᱴᱤᱡ ᱛᱟᱲᱟᱢ ᱵᱮᱥ ᱫᱷᱟᱨᱟ ᱨᱤᱧ ᱵᱩᱡᱷᱟᱹᱣᱮᱜᱼᱟ᱾ ᱟᱫᱚ ᱱᱟᱦᱟᱜ ᱜᱟᱯᱟ ᱠᱚᱥᱮᱫ, ᱢᱮᱭᱟᱝ ᱠᱚᱥᱮᱫ, ᱛᱮᱦᱮᱧ ᱫᱚ ᱱᱟᱦᱟᱜ ᱜᱩᱞᱤ ᱠᱷᱮᱞᱟ ᱚᱱᱟ ᱜᱮ ᱵᱟᱹᱦᱩ ᱨᱟᱜ ᱤᱧ ᱠᱟᱱᱟᱭ᱾ ᱟᱨ ᱱᱤᱛᱚᱜ ᱫᱚ ᱱᱟᱦᱟᱜ ᱡᱚᱢ ᱵᱟᱲᱟ ᱧᱚᱜ ᱛᱤᱧ, ᱟᱫᱚ ᱱᱟᱦᱟᱜ ᱫᱟᱬᱟ᱾ ᱱᱚᱣᱟ ᱫᱚ ᱱᱟᱦᱟᱜ ᱥᱤᱢᱤᱧ ᱡᱚᱢᱮᱜᱼᱟ, ᱟᱨ ᱱᱚᱣᱟ ᱱᱟᱦᱟᱜ ᱡᱚᱢ ᱦᱩᱭ ᱯᱚᱨᱮ ᱮᱛᱚᱦᱚᱵᱟ᱾ ᱛᱚ ᱥᱟᱱᱟᱢ ᱠᱚ ᱡᱚᱢ ᱵᱟᱲᱟ ᱦᱩᱭᱱᱟ ᱱᱟᱦᱟᱜ, ᱡᱚᱞᱠᱷᱟᱹ ᱵᱟᱲᱟ ᱦᱩᱭᱱᱟ᱾ ᱟᱨ ᱟᱭᱢᱟ ᱫᱟᱠᱟᱭ ᱪᱚᱸᱫᱟ ᱟᱠᱟᱫ ᱜᱮᱭᱟ᱾ ᱟᱨ ᱛᱤᱱ ᱨᱮ ᱱᱟᱦᱟᱜ ᱤᱥᱤᱱᱚᱜ ᱠᱟᱱᱟ, ᱛᱟᱨᱯᱚᱨᱮ ᱣᱮᱴ ᱧᱚᱜᱟ ᱵᱚᱱ, ᱛᱟᱨᱯᱚᱨᱮ ᱫᱟᱠᱟ ᱡᱚᱢ ᱠᱟᱛᱮᱫ ᱵᱚᱱ ᱨᱟᱱ ᱵᱚᱱ ᱡᱚᱢᱟ᱾ ᱟᱨ ᱱᱤᱛᱚᱜ ᱚᱱᱟ ᱵᱟᱹᱦᱩ ᱱᱟᱦᱟᱜ ᱦᱤᱡᱩᱜ ᱠᱟᱱᱟ ᱚᱱᱛᱮ ᱠᱷᱚᱱ ᱱᱟᱦᱟᱜ᱾ ᱪᱟᱞᱟᱜᱼᱟ, ᱟᱡ ᱫᱚ ᱱᱟᱦᱟᱜ ᱰᱤᱭᱩᱴᱤ ᱥᱮᱱᱚᱜᱼᱟ ᱱᱟᱦᱟᱜ᱾ ᱟᱨ ᱤᱧ ᱢᱟ ᱱᱟᱦᱟᱜ ᱵᱟᱹᱧ ᱪᱟᱞᱟᱣ ᱫᱟᱲᱮᱭᱟᱜ ᱠᱟᱱᱟ, ᱡᱟ ᱠᱤ ᱰᱟᱸᱰᱟ ᱜᱮ ᱱᱟᱦᱟᱜ ᱦᱟᱹᱥᱩᱧ ᱠᱟᱱᱟ᱾ ᱟᱨ ᱦᱟᱣᱟ ᱟᱠᱚᱴ ᱟᱠᱟᱱᱟ ᱞᱟᱹᱭ ᱟᱠᱚᱧ᱾ ᱟᱨ ᱚᱱᱟ ᱜᱮ ᱱᱟᱦᱟᱜ ᱱᱤᱛᱚᱜ ᱫᱚ ᱱᱟᱦᱟᱜ ᱛᱟᱨᱯᱚᱨᱮ ᱱᱟᱦᱟᱜ ᱪᱟᱞᱟᱣ ᱦᱩᱭᱩᱜᱼᱟ ᱚᱠᱟ ᱥᱮᱫ ᱱᱟᱦᱟᱜ, ᱨᱮᱥᱴ ᱵᱟᱲᱟ ᱞᱮᱜᱮ ᱵᱚᱱ᱾ ᱤᱱᱟᱹ ᱯᱚᱨᱮ ᱟᱭᱳ ᱱᱟᱦᱟᱜ ᱡᱚᱢ ᱵᱟᱲᱟ, ᱫᱟᱠᱟ ᱠᱚ ᱱᱟᱦᱟᱜ ᱩᱛᱩ ᱠᱚ ᱱᱟᱦᱟᱜ ᱤᱥᱤᱱᱟᱭ, ᱤᱱᱟᱹ ᱯᱚᱨᱮ ᱪᱟᱞᱟᱣ ᱦᱩᱭᱩᱜᱼᱟ᱾ ᱟᱨ ᱱᱤᱭᱟᱹ ᱯᱚᱨᱮ ᱫᱟᱜ ᱟᱭᱳ ᱟᱹᱜᱩᱭᱮᱫᱼᱟ ᱱᱟᱦᱟᱜ, ᱩᱱᱠᱩ ᱪᱟᱞᱟᱣ ᱠᱟᱱᱟ ᱦᱟᱱᱮ, ᱫᱟᱜ ᱟᱭᱳ ᱟᱹᱜᱩᱭᱮᱫᱼᱟ ᱱᱟᱦᱟᱜ᱾ ᱟᱨ ᱨᱮᱥᱴ ᱟᱵᱚᱱ, ᱪᱟᱞᱟᱣ ᱵᱚᱱ᱾ ᱥᱟᱱᱟᱢ ᱠᱚ ᱱᱚᱜᱼᱚᱭ ᱧᱮᱞᱮ ᱟᱯᱮ ᱪᱮᱫ ᱞᱮᱠᱟ ᱦᱚᱭ ᱦᱤᱡᱩᱜ ᱠᱟᱱᱟ᱾ ᱟᱨ ᱪᱮᱫ ᱞᱮᱠᱟ ᱦᱚᱭᱮᱜᱼᱟ ᱱᱤᱛᱚᱜ ᱠᱚᱰᱨᱟ᱾ ᱱᱚᱜᱼᱚᱭ ᱱᱤᱛᱚᱜ ᱢᱮᱱᱟᱜ ᱟᱠᱟᱫᱤᱧᱟ ᱱᱚᱣᱟ ᱟᱞᱮᱭᱟᱜ ᱦᱚᱨ ᱨᱮ᱾ ᱥᱟᱱᱟᱢ ᱠᱚ ᱱᱚᱜᱼᱚ ᱱᱚᱝᱠᱟ ᱠᱚᱰᱨᱟ ᱦᱚᱭᱮᱜᱼᱟ ᱱᱟᱦᱟᱜ, ᱫᱟᱜ ᱦᱤᱡᱩᱜᱼᱟ ᱥᱮ ᱪᱮᱫ ᱱᱟᱦᱟᱜ ᱧᱮᱞ ᱦᱩᱭᱩᱜᱼᱟ᱾ ᱪᱚᱞᱚ᱾ ᱛᱚ ᱥᱟᱱᱟᱢ ᱠᱚ ᱫᱟᱠᱟ ᱱᱟᱦᱟᱜ ᱡᱚᱢ ᱦᱩᱭᱩᱜ ᱠᱟᱱᱟ᱾ ᱟᱨ ᱱᱚᱜᱼᱚ ᱱᱚᱰᱮ ᱫᱟᱠᱟ ᱧᱮᱞ ᱯᱮ, ᱱᱚᱜᱼᱚ ᱱᱚᱰᱮ᱾ ᱟᱨ ᱡᱚᱢ ᱞᱮᱜᱮ ᱵᱚᱱ, ᱛᱟᱨᱯᱚᱨᱮ ᱵᱚᱱ ᱮᱛᱚᱦᱚᱵᱟ ᱵᱞᱚᱜ᱾ ᱛᱚ ᱛᱟᱦᱮᱸ ᱠᱚᱜ ᱯᱮ ᱵᱞᱚᱜ ᱨᱮ᱾ ᱟᱨ ᱱᱚᱜᱼᱚ ᱱᱚᱰᱮ ᱧᱮᱞ ᱯᱮ, ᱡᱚᱢᱮᱫ᱾ ᱵᱩᱞᱩᱝ ᱫᱚ ᱵᱟᱭ ᱫᱟᱠᱟ᱾ ᱛᱚ ᱥᱟᱱᱟᱢ ᱠᱚ ᱫᱟᱠᱟ ᱠᱚ ᱱᱟᱦᱟᱜ ᱡᱚᱢ ᱵᱟᱲᱟ ᱦᱩᱭᱱᱟ, ᱟᱨ ᱨᱟᱱ ᱠᱚ ᱱᱟᱦᱟᱜ ᱡᱚᱢ ᱵᱟᱲᱟ ᱦᱩᱭᱱᱟ᱾ ᱟᱨ ᱱᱤᱛᱚᱜ ᱢᱟ ᱥᱩᱱᱥᱟᱱ ᱟᱠᱟᱫ, ᱫᱟᱜᱟᱭ ᱥᱮ ᱪᱮᱫ ᱱᱟᱦᱟᱜ ᱧᱮᱞ ᱦᱩᱭᱩᱜ ᱠᱟᱱᱟ ᱛᱮᱦᱮᱧ ᱫᱚ ᱱᱟᱦᱟᱜ᱾ ᱟᱨ ᱱᱤᱛᱚᱜ ᱠᱟᱹᱴᱤᱡ ᱨᱮᱥᱴ ᱧᱚᱜᱟᱹᱧ, ᱤᱱᱟᱹ ᱯᱚᱨᱮ ᱱᱟᱦᱟᱜ ᱵᱚᱱ ᱮᱛᱚᱦᱚᱵᱟ ᱵᱞᱚᱜ᱾ ᱟᱨ ᱱᱚᱱᱛᱮ ᱱᱟᱦᱟᱜ ᱨᱤᱢᱤᱞ ᱨᱤᱢᱤᱞᱮᱜᱼᱟᱭ, ᱟᱨ ᱫᱟᱜᱟᱭ ᱥᱮ ᱱᱟᱦᱟᱜ ᱪᱮᱫ, ᱚᱱᱟ ᱦᱚᱸ ᱧᱮᱞ ᱦᱩᱭᱩᱜᱼᱟ᱾ ᱟᱨ ᱛᱮᱦᱮᱧᱟᱜ ᱜᱚᱰᱟ ᱥᱮᱫ ᱪᱟᱞᱟᱣ ᱦᱩᱭᱩᱜ ᱠᱟᱱᱟ ᱥᱮ ᱵᱟᱝᱟ ᱱᱟᱦᱟᱜ ᱧᱮᱞ ᱦᱩᱭᱩᱜᱼᱟ, ᱵᱚᱞ ᱯᱩᱲᱤᱭᱟᱹ ᱥᱮᱫ᱾ ᱟᱨ ᱡᱩᱫᱤᱧ ᱪᱟᱞᱟᱣᱮᱱᱟ ᱱᱟᱦᱟᱜ ᱵᱮᱥ ᱠᱟᱛᱷᱟ ᱜᱮ, ᱵᱟᱠᱷᱟᱱ ᱫᱚ ᱱᱟᱦᱟᱜ ᱵᱟᱝᱟ᱾ ᱟᱨ ᱫᱮᱞᱟ ᱵᱚᱱ ᱨᱮᱥᱴ ᱞᱮᱜᱮ᱾ ᱛᱚ ᱥᱟᱱᱟᱢ ᱠᱚ ᱨᱮᱥᱴ ᱤᱧ ᱦᱟᱛᱟᱣ ᱞᱟᱜᱼᱟ ᱟᱨ ᱩᱵ ᱠᱚ ᱜᱟᱸᱡᱟᱲ ᱯᱟᱪᱟᱲ ᱪᱟᱵᱟ ᱟᱠᱟᱱᱟ᱾ ᱟᱨ ᱱᱚᱛᱮ ᱨᱮ ᱧᱮᱞᱮᱫᱼᱟ ᱯᱮ ᱦᱩᱰᱩᱨᱮᱜᱼᱟ ᱱᱟᱦᱟᱜ᱾ ᱟᱨ ᱱᱚᱜᱼᱚᱭ ᱧᱮᱞᱟᱯᱮ ᱱᱟᱦᱟᱜ ᱱᱚᱛᱮ ᱨᱮ ᱱᱟᱦᱟᱜ ᱫᱮᱠᱷᱟᱣ ᱯᱮ ᱨᱤᱢᱤᱞ ᱟᱠᱟᱫᱼᱟᱭ᱾ ᱛᱚ ᱥᱟᱱᱟᱢ ᱠᱚ ᱱᱚᱝᱠᱟ ᱨᱤᱢᱤᱞ ᱟᱠᱟᱫᱼᱟᱭ᱾ ᱟᱨ ᱱᱟᱥᱮᱱᱟᱜ ᱫᱟᱜ ᱧᱚᱜ ᱞᱟᱜᱼᱟᱭ, ᱛᱟᱨᱯᱚᱨᱮ ᱟᱨᱦᱚᱸ ᱱᱟᱦᱟᱜ ᱵᱚᱸᱫ ᱟᱠᱟᱫᱼᱟᱭ᱾ ᱚᱱᱛᱮ ᱠᱷᱚᱡ ᱱᱟᱦᱟᱜ ᱨᱤᱢᱤᱞ ᱨᱤᱢᱤᱞ ᱜᱮ ᱧᱮᱞᱚᱜ ᱠᱟᱱᱟ᱾ ᱟᱫᱚ ᱫᱮᱞᱟ ᱵᱚᱱ ᱪᱟᱞᱟᱣ ᱞᱮᱱ ᱜᱮ ᱚᱲᱟᱜ ᱥᱮᱫ ᱜᱮ, ᱟᱨ ᱨᱮᱥᱴ ᱤᱧ ᱦᱟᱛᱟᱣ ᱞᱟᱜᱼᱟ᱾ ᱛᱚ ᱪᱚᱞᱚ ᱚᱲᱟᱜ ᱥᱮᱫ ᱜᱮᱵᱚᱱ ᱵᱚᱞᱚ ᱧᱚᱜ ᱞᱮᱱ᱾ ᱥᱟᱱᱟᱢ ᱠᱚ ᱟᱨ ᱱᱤᱛᱚᱜ ᱫᱚ ᱱᱟᱦᱟᱜ ᱨᱤᱢᱤᱞ ᱨᱤᱢᱤᱞ ᱜᱚᱫ ᱟᱠᱟᱫ ᱛᱮ ᱚᱱᱟᱛᱮ ᱚᱲᱟᱜ ᱵᱷᱤᱛᱤᱨ ᱨᱤᱧ ᱛᱟᱦᱮᱸ ᱞᱮᱱᱟ᱾ ᱟᱨ ᱱᱤᱛᱚᱜ ᱡᱟᱥᱴ 5 ᱢᱤᱱᱤᱴ ᱜᱟᱱ ᱦᱩᱭᱩᱜᱼᱟ, ᱜᱟᱰᱟ ᱛᱮᱱᱟᱜ ᱤᱧ ᱪᱟᱞᱟᱣ ᱞᱮᱱᱟ᱾ ᱟᱨ ᱜᱟᱰᱟ ᱨᱮ ᱛᱮᱦᱮᱧ ᱚᱱᱟ 5ᱴᱟ ᱨᱤᱧ ᱛᱩᱯᱩᱱ ᱠᱟᱱᱟ᱾ ᱟᱨ ᱛᱩᱯᱩ ᱵᱟᱲᱟ ᱦᱩᱭᱱᱟ᱾ ᱟᱨ ᱱᱤᱛᱚᱜ ᱦᱩᱭᱩᱜ ᱠᱟᱱᱟ 4 ᱵᱟᱡᱮ᱾ ᱟᱨ ᱱᱤᱛᱚᱜ ᱱᱟᱜ ᱜᱚᱰᱟ ᱥᱮᱫ ᱧᱮᱞᱮᱫ ᱠᱚᱣᱟ, ᱡᱩᱫᱤ ᱠᱷᱮᱲᱚ ᱜᱚᱰᱟ ᱨᱮ ᱦᱩᱭᱩᱜ ᱠᱟᱱ ᱠᱷᱟᱱ, ᱯᱷᱩᱴᱵᱚᱞ ᱜᱚᱰᱟ ᱨᱮ ᱠᱷᱮᱲᱚ ᱡᱩᱫᱤ ᱦᱩᱭᱩᱜ ᱠᱟᱱ ᱠᱷᱟᱱ ᱪᱟᱞᱟᱣ ᱦᱩᱭᱩᱜᱼᱟ᱾ ᱟᱨ ᱟᱯᱮ ᱦᱚᱸ ᱯᱮ ᱧᱮᱞ ᱫᱟᱲᱮᱭᱟᱜᱼᱟ ᱟᱨ ᱤᱧᱤᱧ ᱠᱷᱮᱲᱚ ᱛᱚᱨᱟᱭᱟ᱾ ᱟᱨ ᱫᱮᱠᱷᱤᱭᱟ, ᱛᱚ ᱱᱟᱥᱮᱱᱟᱜ ᱵᱚᱱ ᱱᱚᱰᱮ ᱫᱟᱜ ᱠᱚ ᱧᱩ ᱵᱟᱲᱟ ᱠᱟᱛᱮᱫ ᱪᱟᱞᱟᱣ ᱦᱩᱭᱩᱜᱼᱟ᱾ ᱟᱨ ᱫᱮᱞᱟ ᱵᱚᱱ ᱜᱚᱰᱟ ᱥᱮᱫ ᱜᱮ ᱪᱟᱞᱟᱣ ᱦᱩᱭᱩᱜᱼᱟ᱾ ᱛᱚ ᱥᱟᱱᱟᱢ ᱠᱚ, ᱱᱤᱛᱚᱜ ᱫᱚ ᱱᱟᱦᱟᱜ ᱜᱚᱰᱟᱧ ᱩᱰᱩᱠ ᱠᱟᱱᱟ᱾ ᱟᱨ ᱱᱚᱜᱼᱚᱭ ᱛᱤᱧ ᱡᱩᱛᱟᱹ ᱥᱟᱵ ᱤᱫᱤᱭᱮᱫ ᱟᱹᱧ᱾ ᱟᱨ ᱤᱧ ᱢᱟ ᱛᱮᱦᱮᱧ ᱢᱟᱧ ᱰᱮᱨᱤ ᱧᱚᱜ ᱠᱟᱱᱟ᱾ ᱟᱨ ᱞᱟᱭᱤᱱ ᱥᱮ ᱵᱟᱭ ᱜᱟᱱᱚᱜ ᱠᱟᱱ ᱛᱟᱦᱮᱸᱫ, ᱚᱱᱟ ᱠᱷᱟᱹᱛᱤᱨ ᱞᱟᱭᱤᱱ ᱤᱧ ᱥᱚᱡᱟᱲᱤ ᱛᱟᱨᱟ ᱠᱮᱜᱼᱟ᱾ ᱟᱨ ᱱᱤᱛᱚᱜ ᱫᱚ ᱱᱟᱦᱟᱜ ᱤᱧ ᱪᱟᱞᱟᱜ ᱠᱟᱱᱟ ᱜᱚᱰᱟ ᱥᱮᱫ ᱜᱮ᱾ ᱫᱮᱞᱟ ᱵᱚᱱ ᱪᱟᱞᱟᱣ ᱞᱮᱱ ᱜᱮ ᱜᱚᱰᱟ ᱥᱮᱫ ᱜᱮ᱾ ᱟᱨ ᱜᱚᱰᱟ ᱨᱮ ᱱᱟᱦᱟᱜ ᱛᱤᱱᱟᱹᱜ ᱜᱟᱱ ᱜᱤᱫᱽᱨᱟᱹ ᱠᱚ ᱦᱮᱡ ᱟᱠᱟᱱᱟ, ᱧᱮᱞ ᱠᱚᱣᱟ ᱯᱮ᱾ ᱟᱨ ᱫᱮᱞᱟ ᱵᱚᱱ᱾ ᱥᱟᱱᱟᱢ ᱠᱚ ᱧᱮᱞ ᱫᱟᱲᱮᱭᱟᱜ ᱠᱟᱱᱟ ᱯᱮ, ᱟᱫᱚ ᱱᱟᱦᱟᱜ ᱨᱤᱢᱤᱞ ᱟᱠᱟᱫᱼᱟ, ᱧᱮᱞᱮᱫᱼᱟ ᱯᱮ, ᱯᱩᱨᱟᱹ ᱠᱚᱰᱨᱟ ᱨᱤᱢᱤᱞ ᱟᱠᱟᱫᱼᱟ᱾ ᱟᱨ ᱜᱚᱰᱟ ᱨᱮᱦᱚᱸ ᱠᱚ ᱦᱮᱡ ᱡᱟᱣᱨᱟ ᱟᱠᱟᱱ ᱛᱟᱞᱮᱭᱟ, ᱤᱧᱜᱤᱧ ᱛᱟᱭᱱᱚᱢ ᱟᱠᱟᱱ ᱛᱟᱵᱚᱱᱟ᱾ ᱟᱨ ᱥᱚᱜᱟᱛᱤᱧ ᱠᱟᱱᱟ ᱠᱚ, ᱧᱮᱞᱮᱫ ᱠᱚ᱾ ᱟᱨ ᱩᱱᱠᱩ ᱦᱟᱱᱛᱮ ᱨᱮ ᱟᱫᱷᱟ ᱠᱚ ᱛᱷᱤᱭᱟᱹ ᱧᱚᱜᱮᱜᱼᱟ᱾ ᱟᱨ ᱱᱚᱰᱮ, ᱟᱨ ᱫᱮᱞᱟ ᱵᱚᱱ, ᱫᱮᱞᱟ ᱵᱚᱱ ᱨᱮᱰᱤ ᱧᱚᱜ ᱞᱮᱱᱜᱮ ᱟᱹᱰᱤ ᱩᱥᱟᱹᱨᱟ, ᱤᱱᱟᱹ ᱯᱚᱨᱮ ᱮᱛᱚᱦᱚᱵᱟᱵᱚᱱ ᱦᱟᱸᱜ᱾ ᱟᱨ ᱫᱮᱞᱟ ᱵᱚᱱ᱾ Каждый день ищу мгновения, я играю в казино. Я люблю тебя, но прикасаюсь всё равно. Каждый день одни мучения, каждый день одно кино. Я ищу тебя, но пропадаешь всё равно. Каждый день ищу мгновения, я играю в казино. Я люблю тебя, но прикасаюсь всё равно. ᱠᱷᱮᱞ ᱵᱟᱲᱟ ᱠᱟᱛᱮ ᱦᱮᱡ ᱦᱩᱭᱱᱟ᱾ ᱟᱨ ᱱᱚᱰᱮ ᱜᱮ ᱱᱟᱦᱟᱜ ᱵᱞᱚᱜ ᱫᱚᱧ ᱢᱩᱪᱟᱹᱫᱮᱜᱼᱟ᱾ ᱵᱞᱚᱜ ᱯᱮ ᱠᱩᱥᱤᱭᱟᱠᱟᱜᱼᱟ, ᱞᱟᱭᱤᱠ ᱯᱮ, ᱥᱮᱭᱟᱨ ᱯᱮ, ᱥᱟᱵᱥᱠᱨᱟᱭᱤᱵ ᱯᱮ᱾ ᱢᱩᱪᱟᱹᱫ ᱚᱠᱛᱚ ᱨᱮ ᱤᱧ ᱯᱟᱦᱴᱟ ᱠᱷᱚᱱ ᱜᱚᱰ ᱡᱚᱦᱟᱨ ᱜᱮ᱾ ᱜᱟᱛᱮ ᱠᱚ ᱥᱟᱶ ᱥᱮᱭᱟᱨ ᱯᱮ᱾ ᱢᱟ ᱛᱚᱵᱮ, ᱵᱟᱭ ᱵᱟᱭ, ᱵᱟᱭ ᱵᱟᱭ᱾ ᱱᱮᱠᱥᱴ ᱵᱞᱚᱜ ᱨᱮᱵᱚᱱ ᱧᱟᱯᱟᱢᱟ ᱟᱹᱰᱤ ᱩᱥᱟᱹᱨᱟ᱾ ᱵᱟᱭ ᱵᱟᱭ᱾